ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱢᱤᱫᱴᱟᱝ ᱢᱳᱴᱤᱵᱷᱮᱥᱚᱱᱟᱞ ᱵᱷᱤᱰᱤᱭᱳ ᱠᱟᱱᱟ᱾ ᱛᱚ ᱤᱭᱩᱴᱩᱵᱽ ᱨᱮ ᱪᱤᱠᱟᱹᱛᱮ ᱤᱧᱤᱧ ᱦᱮᱡ ᱮᱱᱟ ᱟᱨ ᱛᱤᱱᱟᱹᱜ ᱜᱟᱱ ᱴᱟᱠᱟᱧ ᱡᱚᱜᱟᱲ ᱞᱮᱜᱼᱟ ᱯᱩᱭᱞᱩ ᱡᱚᱠᱷᱚᱱ ᱦᱟᱸᱜ ᱤᱧ ᱟᱬᱜᱚᱭᱮᱱᱟ ᱤᱭᱩᱴᱩᱵᱽ ᱨᱮ, ᱢᱟᱱᱮ ᱛᱤᱱᱟᱹᱜ ᱯᱩᱸᱡᱤᱧ ᱫᱚᱦᱚ ᱞᱮᱜᱼᱟ, ᱚᱱᱟ ᱠᱚ ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱚᱠᱟ ᱞᱮᱠᱟᱱ ᱦᱚᱲ ᱤᱭᱩᱴᱩᱵᱽ ᱨᱮᱠᱚ ᱟᱬᱜᱚᱱ ᱠᱟᱱᱟ, ᱚᱠᱟ ᱞᱮᱠᱟᱱ ᱦᱚᱲ ᱵᱷᱤᱰᱤᱭᱳ ᱠᱚ ᱵᱮᱱᱟᱣᱮᱜᱼᱟ, ᱢᱟᱱᱮ ᱠᱤᱥᱟᱹᱬ ᱦᱚᱲ ᱥᱮ ᱨᱮᱸᱜᱮᱡ ᱦᱚᱲ, ᱚᱱᱠᱟ ᱚᱱᱟ ᱠᱚ ᱡᱷᱚᱛᱚ ᱨᱚᱠᱚᱢ ᱠᱟᱛᱷᱟ ᱵᱚᱱ ᱵᱟᱲᱟᱭ ᱫᱟᱲᱮᱭᱟᱜᱼᱟ᱾ ᱪᱮᱫᱟᱜ ᱥᱮ ᱱᱟᱦᱟᱜ ᱡᱩᱜᱽ ᱨᱮ ᱡᱟᱦᱟᱸ ᱛᱤᱱᱟᱹᱜ ᱜᱮ ᱦᱟᱸᱜ ᱢᱳᱵᱟᱭᱤᱞ ᱵᱚᱱ ᱤᱭᱩᱡᱮᱜᱼᱟ, ᱥᱟᱱᱟᱢ ᱢᱳᱵᱟᱭᱤᱞ ᱤᱭᱩᱡᱟᱨᱥ ᱠᱚ ᱵᱟᱠᱷᱨᱟ ᱱᱚᱣᱟ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱟᱨ ᱤᱭᱩᱴᱩᱵᱽ ᱨᱮ ᱡᱩᱫᱤ ᱟᱬᱜᱚ ᱥᱟᱱᱟᱭᱮᱫ ᱵᱚᱱᱟ, ᱱᱚᱣᱟ ᱵᱷᱤᱰᱤᱭᱳ ᱱᱤᱦᱟᱹᱛᱤ ᱧᱮᱞ ᱛᱟᱵᱚᱱ ᱯᱮ, ᱱᱤᱦᱟᱹᱛᱤ ᱱᱟᱥᱮᱱᱟᱜ ᱜᱟᱱ ᱯᱮ ᱢᱳᱴᱤᱵᱷᱮᱴᱚᱜᱼᱟ ᱟᱨ ᱯᱮ ᱟᱬᱜᱚ ᱩᱛᱟᱹᱨᱚᱜᱼᱟ᱾ ᱛᱚ ᱠᱟᱛᱷᱟ ᱫᱚ ᱦᱩᱭᱩᱜ ᱠᱟᱱᱟ, ᱤᱧᱟᱹᱜ ᱡᱟᱨᱱᱤ ᱠᱟᱛᱷᱟ ᱜᱮ ᱱᱟᱥᱮᱱᱟᱜ ᱤᱧ ᱞᱟᱹᱭᱟ᱾ ᱱᱤᱛᱚᱜ ᱤᱧᱟᱹᱜ ᱪᱮᱱᱮᱞ ᱨᱮ ᱟᱹᱰᱤ ᱵᱟᱹᱲᱛᱤ ᱵᱟᱝ ᱨᱮᱦᱚᱸ ᱡᱟᱦᱟᱸ ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ, ᱤᱧ ᱫᱚ ᱟᱹᱰᱤ ᱠᱩᱥᱤᱧ ᱵᱩᱡᱷᱟᱹᱣᱮᱫᱼᱟ᱾ ᱟᱨ ᱟᱯᱮ ᱠᱚ ᱟᱹᱰᱤ ᱟᱹᱰᱤ ᱥᱟᱨᱦᱟᱣ, ᱡᱟᱦᱟᱸ ᱛᱤᱱᱟᱹᱜ ᱜᱮ ᱦᱟᱸᱜ ᱯᱮ ᱜᱚᱲᱚ ᱥᱚᱯᱚᱦᱚᱫ ᱯᱮ ᱮᱢ ᱠᱟᱣᱫᱤᱧᱟ, ᱜᱚᱲᱚ ᱠᱟᱣᱫᱤᱧᱟ ᱯᱮ, ᱤᱧᱟᱹᱜ ᱵᱷᱤᱰᱤᱭᱳ ᱯᱮ ᱧᱮᱞ ᱠᱟᱜᱼᱟ, ᱢᱮᱱᱫᱚ 3 ᱞᱟᱠᱷ ᱯᱞᱟᱥ ᱨᱮ ᱱᱤᱛᱚᱜ ᱥᱟᱵᱥᱠᱨᱟᱭᱵᱟᱨ ᱢᱮᱱᱟᱜ ᱠᱟᱜ ᱠᱚᱣᱟ᱾ ᱛᱚ 3 ᱞᱟᱠᱷ ᱯᱞᱟᱥ ᱨᱮ ᱡᱮ ᱢᱮᱱᱟᱜ ᱠᱚᱣᱟ ᱥᱟᱵᱥᱠᱨᱟᱭᱵᱟᱨ, ᱱᱩᱠᱩ ᱫᱚ ᱢᱤᱫ ᱫᱤᱱ ᱨᱮᱫᱚ ᱵᱟᱝ ᱠᱟᱱᱟ ᱠᱚ, ᱚᱱᱠᱟ ᱜᱮ 4-5 ᱥᱮᱨᱢᱟ ᱞᱟᱜᱟᱣ ᱟᱠᱟᱱᱟ, ᱚᱠᱛᱚ ᱞᱟᱜᱟᱣ ᱟᱠᱟᱱᱟ, ᱯᱮᱥᱮᱱᱥ ᱦᱚᱸ ᱫᱚᱦᱚ ᱞᱟᱹᱠᱛᱤ ᱠᱟᱱᱟ᱾ ᱯᱮᱥᱮᱱᱥ ᱫᱚᱦᱚ ᱫᱚᱦᱚ ᱛᱮ, ᱠᱟᱹᱢᱤ ᱦᱚᱸ ᱠᱚᱨᱟᱣ ᱠᱚᱨᱟᱣ ᱛᱮ ᱞᱟᱥᱴ ᱨᱮ ᱱᱚᱜᱼᱚᱭ ᱦᱟᱸᱜ 3 ᱞᱟᱠᱷ ᱠᱚ ᱠᱨᱚᱥ ᱠᱟᱜᱼᱟ᱾ ᱟᱜᱟᱢ ᱫᱤᱱ ᱨᱮ ᱟᱨᱦᱚᱸ ᱵᱟᱹᱭ ᱵᱟᱹᱭ ᱛᱮ ᱚᱱᱠᱟ ᱜᱮᱠᱚ ᱰᱷᱮᱨ ᱤᱫᱤᱜᱼᱟ᱾ ᱛᱚ ᱯᱩᱭᱞᱩ ᱡᱚᱠᱷᱚᱱ ᱤᱧ ᱤᱭᱩᱴᱩᱵᱽ ᱫᱩᱱᱤᱭᱟᱹ ᱨᱤᱧ ᱟᱬᱜᱚ ᱞᱮᱱᱟ, ᱩᱱ ᱡᱚᱠᱷᱟᱜ ᱫᱚ ᱤᱧ ᱴᱷᱮᱡ ᱫᱚ ᱚᱱᱠᱟ ᱪᱮᱫ ᱦᱚᱸ ᱴᱟᱠᱟ ᱯᱩᱭᱥᱟᱹ ᱫᱚ ᱵᱟᱝ ᱛᱟᱦᱮᱸᱜᱼᱟ, ᱡᱤᱨᱳ ᱮᱢᱟᱣᱩᱱᱴ ᱠᱷᱚᱡ ᱜᱤᱧ ᱥᱴᱟᱨᱴ ᱞᱮᱜᱼᱟ᱾ ᱠᱷᱟᱹᱞᱤ ᱠᱚᱥᱴᱚ ᱢᱚᱥᱴᱚ ᱛᱮ ᱪᱤᱠᱟᱹ ᱛᱮᱛᱟᱨ ᱢᱤᱫᱴᱟᱝ ᱥᱴᱟᱭᱯᱮᱱᱰ ᱯᱩᱭᱥᱟᱹ ᱛᱤᱧ ᱠᱤᱨᱤᱧ ᱞᱮᱜᱼᱟ 5000 ᱵᱟᱞᱟ ᱢᱳᱵᱟᱭᱤᱞ᱾ ᱚᱱᱟ ᱢᱳᱵᱟᱭᱤᱞ ᱨᱮᱱᱟᱜ ᱧᱩᱛᱩᱢ ᱫᱚ ᱦᱩᱭᱩᱜ ᱠᱟᱱᱟ J2, Samsung J2᱾ 5000 ᱛᱤᱧ ᱠᱤᱨᱤᱧ ᱞᱮᱜᱼᱟ᱾ ᱚᱱᱟ ᱨᱮᱫᱚ ᱠᱮᱢᱨᱟ ᱯᱷᱮᱢᱨᱟ ᱩᱱᱟᱹᱜ ᱵᱷᱟᱹᱜᱤ ᱵᱟᱝ ᱦᱤᱡᱩᱜ ᱛᱟᱦᱮᱸᱜᱼᱟ, ᱢᱮᱱᱠᱷᱟᱱ ᱠᱟᱭᱤᱱ ᱢᱟᱥᱴᱟᱨ ᱛᱤᱧ ᱮᱰᱤᱴ ᱛᱟᱦᱮᱸᱜᱼᱟ᱾ ᱤᱭᱩᱴᱩᱵᱽ ᱠᱷᱚᱡ ᱜᱮ ᱚᱱᱟ ᱦᱚᱸᱧ ᱪᱮᱫ ᱞᱮᱱᱟ, ᱥᱟᱨᱪ ᱠᱟᱛᱮᱫ ᱠᱟᱭᱤᱱ ᱢᱟᱥᱴᱟᱨ ᱛᱮ ᱚᱠᱟ ᱞᱮᱠᱟ ᱠᱚ ᱮᱰᱤᱴᱟ᱾ ᱢᱟᱲᱟᱝ ᱫᱚᱧ ᱥᱟᱨᱪ ᱞᱮᱜᱼᱟ ᱪᱮᱫ ᱪᱮᱫ ᱮᱰᱤᱴᱤᱝ ᱮᱯᱞᱤᱠᱮᱥᱚᱱ ᱢᱮᱱᱟᱜᱼᱟ, ᱚᱱᱟ ᱵᱷᱤᱛᱤᱨ ᱠᱷᱚᱡ ᱠᱟᱭᱤᱱ ᱢᱟᱥᱴᱟᱨ, ᱯᱟᱣᱟᱨ ᱰᱟᱭᱨᱮᱠᱴᱚᱨ, ᱱᱚᱜᱼᱚ ᱱᱚᱣᱟ ᱠᱚᱠᱚ ᱞᱟᱹᱭ ᱠᱮᱫ ᱠᱷᱟᱱ ᱫᱚ ᱠᱟᱭᱤᱱ ᱢᱟᱥᱴᱟᱨ ᱤᱧ ᱥᱟᱨᱪ ᱠᱮᱜᱼᱟ, ᱧᱮᱞ ᱠᱮᱜᱼᱟᱹᱧ ᱜᱟᱱᱚᱜ ᱠᱟᱱᱟ᱾ ᱞᱚᱜᱚ ᱯᱷᱚᱜᱚ ᱠᱚ ᱛᱟᱦᱮᱸ ᱠᱟᱱ ᱜᱮᱭᱟ, ᱚᱱᱠᱟ ᱜᱮ ᱯᱩᱭᱞᱩ ᱵᱷᱤᱰᱤᱭᱳᱧ ᱮᱰᱤᱴ ᱞᱮᱜᱼᱟ᱾ ᱯᱩᱭᱞᱩ ᱯᱩᱭᱞᱩ ᱟᱹᱛᱩ ᱠᱚᱲᱟ ᱠᱚ ᱤᱫᱤ ᱠᱟᱛᱮᱫ ᱠᱤᱪᱷᱩᱜᱟᱱ ᱵᱷᱤᱰᱤᱭᱳ ᱞᱮ ᱥᱩᱴᱤᱝ ᱞᱮᱜᱼᱟ, ᱠᱚᱢᱮᱰᱤ ᱵᱷᱤᱰᱤᱭᱳ᱾ ᱚᱱᱟ ᱠᱚᱫᱚ ᱩᱱᱟᱹᱜ ᱠᱚᱢᱮᱰᱤ ᱫᱚ ᱵᱟᱝ ᱵᱩᱡᱷᱟᱹᱜ ᱠᱟᱱᱟ, ᱮᱱᱛᱮ ᱨᱮᱦᱚᱸ ᱟᱞᱮᱭᱟᱜ ᱢᱚᱱᱮ ᱛᱮᱫᱚ ᱦᱟᱸᱜ ᱥᱩᱴᱤᱝ ᱠᱟᱜᱼᱟ ᱞᱮ, ᱠᱚᱢᱮᱰᱤ ᱞᱮᱠᱟ ᱜᱮᱞᱮ ᱵᱩᱡᱷᱟᱹᱣ ᱠᱟᱜᱼᱟ᱾ ᱟᱫᱚ ᱚᱱᱟ J2 mobile ᱛᱮᱜᱮ ᱞᱮ ᱥᱩᱴᱤᱝ ᱞᱮᱜᱼᱟ, ᱚᱱᱟ ᱛᱮᱜᱮ ᱤᱧᱤᱧ ᱮᱰᱤᱴ ᱞᱮᱜᱼᱟ᱾ ᱮᱰᱤᱴ ᱠᱚᱦᱚᱸ ᱩᱱᱟᱹᱜ ᱵᱷᱟᱹᱜᱤ ᱵᱟᱹᱧ ᱜᱟᱱ ᱠᱟᱜᱼᱟ, ᱵᱷᱚᱭᱮᱥ ᱠᱚᱦᱚᱸ ᱩᱱᱟᱹᱜ ᱠᱞᱤᱭᱟᱨ ᱵᱟᱝ ᱟᱸᱡᱚᱢᱚᱜ ᱠᱟᱱᱟ, ᱢᱤᱭᱩᱡᱤᱠ ᱠᱚᱦᱚᱸ ᱚᱱᱠᱟ ᱵᱟᱹᱧ ᱮᱢ ᱫᱟᱲᱮ ᱠᱟᱣᱜᱼᱟ, ᱵᱮᱠᱜᱨᱟᱣᱩᱱᱰ ᱢᱤᱭᱩᱡᱤᱠ᱾ ᱮᱱᱛᱮ ᱨᱮᱦᱚᱸ ᱤᱧᱟᱹᱜ ᱟᱥᱟ ᱛᱟᱦᱮᱸ ᱠᱟᱱᱟ ᱵᱷᱤᱰᱤᱭᱳ ᱵᱮᱱᱟᱣ ᱦᱩᱭᱩᱜᱼᱟ, ᱢᱟᱱᱮ ᱵᱮᱱᱟᱣ ᱦᱩᱭᱩᱜᱼᱟ᱾ ᱟᱹᱛᱩ ᱠᱚᱲᱟ ᱠᱚ ᱡᱚᱜᱟᱲ ᱠᱟᱛᱮᱫ ᱵᱮᱱᱟᱣ ᱦᱩᱭᱱᱟ᱾ ᱩᱱ ᱡᱚᱠᱷᱟᱜ ᱫᱚ ᱯᱨᱟᱭ ᱡᱷᱚᱛᱚ ᱧᱚᱜ ᱜᱮ ᱯᱷᱨᱤ ᱜᱮᱞᱮ ᱛᱟᱦᱮᱸ ᱠᱟᱱᱟ᱾ ᱱᱤᱛ ᱫᱚ ᱡᱮ ᱡᱟᱦᱟᱨ ᱠᱟᱹᱢᱤ ᱡᱷᱚᱛᱚ ᱦᱚᱲ ᱜᱮᱠᱚ ᱥᱟᱵ ᱟᱱᱟ, ᱚᱠᱚᱭ ᱫᱚ ᱯᱟᱠᱟ ᱢᱤᱥᱛᱨᱤ ᱥᱟᱡᱟᱣᱮᱱᱟᱭ, ᱚᱠᱚᱭ ᱫᱚ ᱵᱟᱦᱨᱮ ᱠᱟᱹᱢᱤ ᱪᱟᱞᱟᱣᱮᱱᱟᱭ, ᱚᱠᱚᱭ ᱛᱟᱨ ᱱᱤᱛ ᱫᱚ ᱩᱱᱠᱩ ᱯᱚᱥᱩ ᱰᱟᱠᱛᱚᱨᱮ ᱥᱟᱡᱟᱣᱮᱱᱟᱭ, ᱚᱠᱚᱭ ᱠᱚ ᱛᱟᱨ ᱢᱤᱫ ᱵᱟᱨ ᱦᱚᱲ ᱫᱚ ᱟᱨᱦᱚᱸ ᱠᱚᱞᱮᱡᱽ ᱠᱚᱨᱮ ᱠᱚ ᱚᱞᱚᱜ ᱠᱟᱱ ᱜᱮᱭᱟ, ᱟᱫᱷᱟᱱ ᱫᱚᱠᱚ ᱡᱚᱵ ᱠᱚᱠᱚ ᱠᱚᱢᱯᱤᱴᱤᱴᱤᱵᱷ ᱮᱠᱡᱟᱢ ᱠᱚ ᱯᱚᱠᱟᱭᱮᱜᱼᱟ᱾ ᱛᱚ ᱱᱚᱜᱼᱚ ᱱᱚᱝᱠᱟ ᱡᱮ ᱡᱟᱦᱟᱨ ᱯᱷᱤᱞᱰ ᱠᱚ ᱩᱴᱷᱟᱹᱭᱮᱱᱟ, ᱱᱚᱣᱟ ᱞᱟᱭᱤᱱ ᱡᱷᱚᱛᱚ ᱦᱚᱲ ᱵᱟᱠᱚ ᱟᱯᱱᱟᱨ ᱞᱮᱜᱼᱟ᱾ ᱢᱮᱱᱠᱷᱟᱱ ᱤᱱᱟᱹ ᱚᱠᱛᱚ ᱨᱮ ᱚᱱᱟ ᱤᱱᱴᱟᱨᱮᱥᱴ ᱤᱫᱤ ᱠᱟᱛᱮᱫ ᱡᱷᱚᱛᱚ ᱦᱚᱲ ᱢᱮᱥᱟ ᱠᱟᱛᱮᱫ ᱞᱮ ᱠᱟᱹᱢᱤᱭᱮᱫ ᱛᱟᱦᱮᱸᱜᱼᱟ᱾ ᱚᱱᱮ ᱡᱮ ᱢᱮᱥᱟ ᱠᱟᱛᱮᱫ ᱞᱮ ᱠᱟᱹᱢᱤᱭᱮᱫ ᱛᱟᱦᱮᱸᱜᱼᱟ, ᱛᱚ ᱚᱱᱟ ᱠᱟᱹᱢᱤ ᱨᱮᱫᱚ ᱩᱱᱟᱹᱜ ᱵᱷᱟᱹᱜᱤ ᱨᱮᱡᱟᱞᱴ ᱫᱚ ᱵᱟᱭ ᱧᱟᱢᱚᱜ ᱠᱟᱱ ᱛᱟᱦᱮᱸᱫ, ᱮᱱᱛᱮ ᱨᱮᱦᱚᱸ ᱢᱤᱫᱴᱟᱝ ᱤᱱᱴᱟᱨᱮᱥᱴ ᱜᱮ᱾ ᱛᱚ ᱤᱧ ᱚᱱᱟᱜᱤᱧ ᱞᱟᱹᱭ ᱥᱚᱫᱚᱨᱮᱜᱼᱟ, ᱠᱟᱭᱤᱱ ᱢᱟᱥᱴᱟᱨ ᱛᱤᱧ ᱮᱰᱤᱴ ᱛᱟᱦᱮᱸᱜᱼᱟ, ᱞᱳᱜᱳ ᱠᱚᱦᱚᱸ ᱛᱟᱦᱮᱱ ᱛᱟᱦᱮᱸᱜᱼᱟ, ᱟᱨ J2 mobile ᱛᱤᱧ ᱩᱴᱷᱟᱹᱣ ᱛᱟᱦᱮᱸᱫ, ᱩᱱᱟᱹᱜ ᱵᱷᱟᱹᱜᱤ ᱯᱷᱩᱴᱮᱡᱽ ᱦᱚᱸ ᱵᱟᱝ ᱧᱮᱞᱚᱜ ᱛᱟᱦᱮᱸᱜᱼᱟ᱾ ᱚᱱᱟ ᱯᱷᱩᱴᱮᱡᱽ ᱠᱚᱜᱮ ᱱᱟᱥᱮᱱᱟᱜ ᱱᱤᱛᱚᱜ ᱤᱧ ᱧᱮᱞ ᱦᱚᱪᱚ ᱯᱮ ᱛᱟᱵᱚᱱᱟ, ᱚᱠᱟ ᱞᱮᱠᱟ ᱯᱩᱭᱞᱩ ᱯᱩᱭᱞᱩᱣᱟᱜ ᱵᱷᱤᱰᱤᱭᱳ ᱧᱮᱞᱚᱜ ᱠᱟᱱ ᱛᱟᱦᱮᱸᱜᱼᱟ ᱟᱨ ᱚᱠᱟ ᱞᱮᱠᱟ ᱰᱟᱭᱞᱚᱜᱽ ᱰᱮᱞᱤᱵᱷᱟᱨᱤ ᱠᱚ ᱛᱟᱦᱮᱸ ᱠᱟᱱᱟ, ᱚᱠᱟ ᱞᱮᱠᱟ ᱞᱮ ᱨᱚᱲᱮᱫ ᱛᱟᱦᱮᱸᱜᱼᱟ, ᱟᱨ ᱱᱤᱛᱚᱜ ᱚᱠᱟ ᱞᱮᱠᱟ ᱤᱢᱯᱨᱩᱵᱷ ᱟᱠᱟᱱᱟ ᱰᱟᱭᱞᱚᱜᱽ ᱠᱚᱨᱮ᱾ ᱩᱱ ᱡᱚᱠᱷᱟᱜᱟᱜ ᱰᱟᱭᱞᱚᱜᱽ ᱟᱸᱡᱚᱢ ᱯᱮ ᱚᱠᱟ ᱞᱮᱠᱟ ᱵᱩᱡᱷᱟᱹᱜ ᱠᱟᱱ ᱛᱟᱦᱮᱸᱜᱼᱟ, ᱱᱤᱛᱟᱜ ᱰᱟᱭᱞᱚᱜᱽ ᱤᱧᱟᱹᱜ ᱟᱸᱡᱚᱢ ᱯᱮ ᱚᱠᱟ ᱞᱮᱠᱟ ᱵᱩᱡᱷᱟᱹᱜ ᱠᱟᱱᱟ᱾ ᱩᱱ ᱡᱚᱠᱷᱟᱜᱟᱜ ᱯᱷᱮᱥ ᱯᱷᱤᱜᱟᱨ ᱚᱠᱟ ᱞᱮᱠᱟ ᱧᱮᱞᱚᱜ ᱠᱟᱱᱟ ᱧᱮᱞ ᱛᱟᱵᱚᱱ ᱯᱮ, ᱱᱤᱛᱟᱜ ᱯᱷᱮᱥ ᱯᱷᱤᱜᱟᱨ ᱧᱮᱞ ᱯᱮ ᱚᱠᱟ ᱞᱮᱠᱟ ᱧᱮᱞᱚᱜ ᱠᱟᱱᱟ᱾ ᱩᱱ ᱡᱚᱠᱷᱟᱜᱟᱜ ᱵᱷᱤᱰᱤᱭᱳ ᱠᱳᱣᱟᱞᱤᱴᱤ ᱧᱮᱞ ᱛᱟᱵᱚᱱ ᱯᱮ, ᱱᱤᱛᱟᱜ ᱵᱷᱤᱰᱤᱭᱳ ᱠᱳᱣᱟᱞᱤᱴᱤ ᱧᱮᱞ ᱛᱟᱵᱚᱱ ᱯᱮ᱾ ᱩᱱ ᱡᱚᱠᱷᱟᱜᱟᱜ ᱮᱰᱤᱴᱤᱝ ᱠᱳᱣᱟᱞᱤᱴᱤ ᱧᱮᱞ ᱯᱮ, ᱱᱤᱛᱟᱜ ᱮᱰᱤᱴᱤᱝ ᱠᱳᱣᱟᱞᱤᱴᱤ ᱧᱮᱞ ᱯᱮ᱾ ᱛᱚᱯᱷᱟᱛ ᱯᱮ ᱧᱮᱞᱮᱜᱼᱟ ᱥᱮ ᱵᱟᱝᱟ, ᱱᱚᱰᱮ ᱠᱷᱚᱡ ᱯᱮ ᱴᱷᱤᱠᱟᱹ ᱫᱟᱲᱮᱭᱟᱜᱼᱟ᱾ ᱟᱨ ᱢᱤᱫ ᱫᱷᱟᱣ ᱱᱚᱣᱟ ᱠᱟᱛᱷᱟᱧ ᱞᱟᱹᱭ ᱥᱚᱫᱚᱨᱮᱜᱼᱟ, ᱯᱩᱨᱟᱹ ᱡᱤᱨᱳ ᱟᱢᱟᱣᱩᱱᱴ ᱛᱤᱧ ᱥᱴᱟᱨᱴ ᱞᱮᱜᱼᱟ ᱤᱭᱩᱴᱩᱵᱽ ᱪᱮᱱᱮᱞ, ᱡᱤᱨᱳ ᱟᱢᱟᱣᱩᱱᱴ, ᱤᱧ ᱴᱷᱮᱱ 1 ᱴᱟᱠᱟ ᱦᱚᱸ ᱯᱩᱭᱥᱟᱹ ᱵᱟᱝ ᱛᱟᱦᱮᱸ ᱠᱟᱱᱟ, ᱠᱷᱟᱹᱞᱤ ᱫᱷᱟᱫᱽᱨᱟ ᱫᱷᱟᱫᱽᱨᱟ ᱢᱳᱵᱟᱭᱤᱞ, ᱚᱱᱟ ᱰᱤᱥᱯᱞᱮ ᱠᱚᱦᱚᱸ ᱯᱚᱥᱟᱜ ᱞᱮᱱᱟ, ᱠᱟᱪᱚ ᱠᱚᱦᱚᱸ ᱵᱟᱝ ᱛᱟᱦᱮᱸ ᱠᱟᱱᱟ, ᱚᱱᱟ ᱫᱷᱟᱫᱽᱨᱟ ᱢᱳᱵᱟᱭᱤᱞ ᱛᱮᱜᱮᱧ ᱩᱴᱷᱟᱹᱣᱮᱫ ᱛᱟᱦᱮᱸᱜᱼᱟ᱾ ᱦᱩᱰᱤᱧ ᱦᱩᱰᱤᱧ ᱢᱳᱵᱟᱭᱤᱞ ᱯᱮ ᱧᱮᱞ ᱠᱟᱜ ᱜᱮᱭᱟ, J2 mobile. ᱛᱚ ᱱᱤᱛᱚᱜ ᱡᱟᱦᱟᱸ ᱛᱤᱱᱟᱹᱜ ᱦᱚᱲ ᱜᱮ ᱡᱟᱦᱟᱸ ᱢᱳᱵᱟᱭᱤᱞ ᱠᱚᱠᱚ ᱥᱟᱵᱮᱜᱼᱟ ᱥᱮ, J2 ᱞᱮᱠᱟ 5000 ᱞᱟᱛᱟᱨ ᱨᱮᱱᱟᱜ ᱫᱚ ᱵᱟᱠᱚ ᱥᱟᱵᱮᱜᱼᱟ᱾ ᱡᱚᱛᱚ ᱦᱚᱲ ᱜᱮ ᱢᱤᱱᱤᱢᱟᱢ 10,000, 7,000, 8,000, 10,000 ᱪᱮᱛᱟᱱ ᱚᱱᱮ ᱚᱱᱠᱟᱱᱟᱜ ᱢᱳᱵᱟᱭᱤᱞ ᱠᱚ ᱥᱟᱵᱮᱜᱼᱟ᱾ ᱛᱚᱵᱮ ᱫᱚ ᱱᱤᱛ ᱨᱤᱱ ᱡᱩᱣᱟᱹᱱ ᱠᱚᱲᱟ ᱠᱩᱲᱤ ᱴᱷᱮᱡ ᱫᱚ ᱟᱨᱦᱚᱸ ᱥᱠᱳᱯ ᱟᱹᱰᱤ ᱜᱟᱱ ᱢᱮᱱᱟᱜᱼᱟ᱾ ᱠᱷᱟᱹᱞᱤ ᱡᱩᱣᱟᱹᱱ ᱠᱚᱲᱟ ᱠᱩᱲᱤ ᱫᱚ ᱵᱟᱝᱟ, ᱡᱟᱦᱟᱸ ᱮᱡᱽ ᱨᱤᱱ ᱦᱚᱲ ᱜᱮᱠᱚ ᱦᱩᱭ ᱠᱚᱜ, ᱢᱳᱵᱟᱭᱤᱞ ᱡᱩᱫᱤ ᱦᱮᱱᱟᱜᱼᱟ, video, any type of video ᱟᱯᱮ ᱯᱮ ᱵᱮᱱᱟᱣ ᱫᱟᱲᱮᱭᱟᱜᱼᱟ ᱯᱮ, ᱟᱯᱞᱳᱰ ᱫᱟᱲᱮᱭᱟᱜᱼᱟ, ᱮᱴᱠᱮᱴᱚᱬᱮ ᱵᱟᱹᱱᱩᱜ ᱠᱟᱜᱼᱟ᱾ ᱛᱚ ᱴᱷᱤᱠ ᱜᱮᱭᱟ, ᱛᱚᱵᱮ ᱚᱱᱟ ᱢᱟᱨᱮ ᱵᱷᱤᱰᱤᱭᱳ ᱚᱠᱟ ᱠᱟᱛᱷᱟᱧ ᱞᱟᱹᱭᱮᱫ ᱛᱟᱦᱮᱸᱜᱼᱟ, ᱚᱱᱟ ᱵᱷᱤᱰᱤᱭᱳ ᱱᱟᱥᱮᱱᱟᱜ ᱱᱤᱛᱚᱜ ᱱᱚᱡᱚᱨ ᱵᱚᱱ ᱯᱚᱠᱟᱣ ᱧᱚᱜᱟ, ᱧᱮᱞ ᱟᱵᱚᱱ ᱩᱱ ᱡᱚᱠᱷᱟᱜᱟᱜ ᱠᱳᱣᱟᱞᱤᱴᱤ ᱚᱠᱟ ᱞᱮᱠᱟ ᱛᱟᱦᱮᱸ ᱠᱟᱱᱟ, ᱩᱱ ᱡᱚᱠᱷᱟᱜᱟᱜ ᱵᱷᱚᱭᱮᱥ ᱠᱚ ᱚᱠᱟ ᱞᱮᱠᱟ ᱟᱸᱡᱚᱢᱚᱜ ᱠᱟᱱ ᱛᱟᱦᱮᱸᱫ, ᱤᱱᱟᱹ ᱛᱟᱭᱚᱢ ᱵᱟᱫ ᱵᱟᱹᱠᱤ ᱠᱟᱛᱷᱟ ᱵᱚᱱ ᱨᱚᱯᱚᱲᱟ᱾ ᱵᱷᱟᱹᱵᱤ, ᱟᱢ ᱡᱩᱫᱤ ᱴᱷᱤᱠ ᱚᱠᱛᱚ ᱨᱮ ᱵᱟᱢ ᱥᱮᱴᱮᱨ ᱠᱚᱜᱼᱟ, ᱛᱚᱵᱮ ᱫᱚᱭᱟ ᱩᱱᱠᱤᱱ ᱦᱚᱲ ᱠᱤᱱ ᱫᱟᱞ ᱜᱚᱡ ᱩᱛᱟᱹᱨ ᱠᱤᱱᱟ᱾ ᱭᱟ, ᱚᱱᱟ ᱠᱷᱟᱹᱛᱤᱨ ᱵᱷᱟᱹᱜᱤ ᱚᱠᱛᱚ ᱨᱮᱜᱤᱧ ᱦᱮᱡ ᱞᱮᱱ, ᱵᱟᱠᱷᱟᱱ ᱢᱟᱠᱚ ᱫᱟᱞ ᱜᱚᱡ ᱩᱛᱟᱹᱨ ᱠᱮᱢᱟ᱾ ᱦᱳᱭᱟ, ᱥᱟᱹᱨᱤ ᱜᱮᱠᱚ ᱫᱟᱞ ᱜᱚᱡ ᱩᱛᱟᱹᱨ ᱠᱤᱱᱟ᱾ ᱟᱫᱚ ᱤᱧᱟᱹᱜ ᱠᱟᱹᱡ ᱵᱩᱡᱷᱟᱹᱣ ᱧᱚᱜᱟᱜ ᱢᱮ, ᱵᱟᱧᱪᱟᱣ ᱠᱮᱫ ᱢᱮ ᱫᱩᱧ᱾ ᱵᱩᱡᱷᱟᱹᱣ ᱧᱩᱭᱟᱢ? ᱦᱚᱸ, ᱧᱩᱭ᱾ ᱴᱷᱤᱠ ᱜᱮᱭᱟ, ᱦᱟᱺᱰᱤᱧ ᱠᱤᱨᱤᱧ ᱟᱢᱟ᱾ ᱴᱷᱤᱠ ᱜᱮᱭᱟ᱾ ᱭᱟ, ᱦᱤᱡᱩᱜ ᱢᱮ᱾ ᱦᱤᱡᱩᱜ᱾ ᱪᱚᱞᱚ, ᱪᱚᱞᱚ, ᱤᱧ ᱪᱟᱞᱟᱜ ᱠᱟᱱᱟ᱾ ᱭᱟ, ᱭᱟ, ᱪᱮᱫ, ᱭᱟ, ᱚᱠᱟ? ᱱᱚᱣᱟ ᱭᱟ, ᱪᱮᱫ ᱠᱷᱩᱱᱴᱤ ᱥᱮ ᱪᱮᱫ? ᱭᱟ, ᱤᱧ ᱫᱚ ᱟᱹᱰᱤ ᱜᱟᱱᱤᱧ ᱵᱷᱩᱞ ᱪᱟᱵᱟᱭᱮᱱᱟ᱾ ᱭᱟ, ᱧᱮᱞ ᱢᱮ, ᱤᱡ ᱠᱚᱨᱮᱢ ᱛᱷᱟᱹᱞᱤ ᱠᱟᱱ ᱛᱮ ᱢᱟᱲᱟᱝ ᱥᱮᱫ ᱵᱟᱢ ᱯᱟᱨᱚᱢ ᱫᱟᱲᱮᱭᱟᱜ ᱠᱟᱱᱟ, ᱪᱮᱛᱟ? ᱛᱟᱹᱠᱤᱡᱚᱜ ᱠᱟᱱᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱦᱳᱭ ᱟᱫᱚ ᱥᱮ᱾ ᱞᱮᱸᱜᱟ ᱥᱮᱱ ᱛᱤᱧ ᱪᱟᱞᱟᱣ ᱞᱮᱱ ᱜᱮ᱾ ᱭᱟ, ᱜᱚᱴᱟ ᱜᱮ ᱠᱷᱩᱱᱴᱤ ᱫᱚ᱾ ᱦᱳᱭ, ᱧᱮᱞ ᱢᱮ᱾ ᱡᱚᱡᱚᱢ ᱥᱮᱱ ᱛᱤᱧ ᱪᱟᱞᱟᱣ ᱞᱮᱱ ᱜᱮ᱾ ᱢᱮᱜᱷᱨᱟᱡᱽ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱵᱟᱹᱧ ᱴᱷᱤᱠᱟᱹ ᱞᱮᱫ ᱵᱮᱱᱟ᱾ ᱮᱭᱟ ᱪᱚᱭᱦᱟ, ᱢᱤᱫ ᱦᱤᱞᱳᱜ ᱵᱟᱧᱪᱟᱣ ᱞᱮᱱᱟ ᱢᱮᱱᱛᱮ ᱛᱮᱦᱮᱧ ᱫᱚ ᱵᱟᱧᱪᱟᱜᱼᱟ? ᱛᱮᱦᱮᱧ ᱫᱚ ᱵᱟᱹᱧ ᱵᱟᱹᱜᱤᱭᱟᱢᱟ᱾ ᱜᱟᱛᱮ ᱠᱚ, ᱧᱮᱞ ᱠᱮᱫ ᱛᱟᱵᱚᱱᱟᱯᱮ ᱩᱱ ᱡᱚᱠᱷᱟᱠᱟᱜ ᱠᱳᱣᱟᱞᱤᱴᱤ ᱟᱨ ᱱᱤᱛᱟᱜ ᱠᱳᱣᱟᱞᱤᱴᱤ, ᱟᱠᱟᱥ ᱯᱟᱛᱟᱲ ᱯᱷᱚᱨᱚᱠ ᱢᱮᱱᱟᱜ ᱠᱟᱜᱼᱟ᱾ ᱩᱱ ᱡᱚᱠᱷᱟᱜ ᱯᱷᱮᱥ ᱦᱚᱸ ᱵᱟᱝ ᱧᱮᱞ ᱴᱷᱤᱠᱟᱹᱜ ᱠᱟᱱᱟ ᱵᱷᱟᱹᱜᱤ ᱴᱷᱤᱠ, ᱪᱮᱫᱟᱜ ᱥᱮ ᱵᱷᱤᱰᱤᱭᱳ ᱠᱳᱣᱟᱞᱤᱴᱤ ᱜᱮ ᱚᱱᱠᱟ ᱜᱮ ᱛᱟᱦᱮᱸ ᱠᱟᱱᱟ, ᱢᱳᱵᱟᱭᱤᱞ ᱨᱮᱱᱟᱜ ᱫᱟᱢ ᱜᱮ ᱚᱱᱠᱟ ᱛᱟᱦᱮᱸ ᱠᱟᱱᱟ, ᱟᱹᱰᱤ ᱠᱚᱢ ᱫᱟᱢ ᱢᱳᱵᱟᱭᱤᱞ ᱛᱮ ᱩᱴᱷᱟᱹᱜ ᱠᱟᱱ ᱛᱟᱦᱮᱸᱜᱼᱟ᱾ ᱚᱱᱟ ᱠᱷᱟᱹᱛᱤᱨ ᱯᱷᱮᱥ ᱦᱚᱸ ᱵᱟᱝ ᱧᱮᱞ ᱴᱷᱤᱠᱟᱹᱜ ᱠᱟᱱ ᱛᱟᱦᱮᱸᱜᱼᱟ᱾ ᱦᱚᱲ ᱫᱚᱠᱚ ᱞᱟᱹᱭᱟ, ᱱᱤᱛᱚᱜ ᱠᱮᱢᱨᱟ ᱵᱟᱹᱱᱩᱜ ᱠᱟᱜᱼᱟ, ᱪᱤᱠᱟᱹᱛᱮ ᱤᱭᱩᱴᱩᱵᱽ ᱪᱮᱱᱮᱞ ᱤᱧ ᱠᱷᱩᱞᱟᱹᱭᱟ, ᱤᱧ ᱵᱷᱤᱰᱤᱭᱳ ᱪᱤᱠᱟᱹᱛᱤᱧ ᱟᱯᱞᱳᱰᱟ? ᱤᱭᱩᱴᱩᱵᱽ ᱪᱮᱱᱮᱞ ᱠᱷᱩᱞᱟᱹᱣ ᱵᱟᱠᱷᱨᱟ ᱛᱮ ᱱᱤᱦᱟᱹᱛᱤ ᱠᱮᱢᱨᱟ ᱢᱤᱫᱴᱟᱝ ᱫᱚᱨᱠᱟᱨᱚᱜᱼᱟ, ᱫᱟᱢ ᱠᱮᱢᱨᱟ᱾ ᱠᱮᱢᱨᱟ ᱫᱚᱨᱠᱟᱨᱚᱜᱼᱟ, ᱢᱳᱵᱟᱭᱤᱞ ᱠᱮᱢᱨᱟ ᱫᱚᱨᱠᱟᱨᱚᱜᱼᱟ, ᱚᱱᱟ ᱮᱠᱥᱴᱨᱟ ᱠᱮᱢᱨᱟ ᱫᱚ ᱵᱟᱝᱟ᱾ ᱢᱳᱵᱟᱭᱤᱞ ᱠᱮᱢᱨᱟ ᱠᱷᱟᱱ ᱜᱮ ᱠᱟᱹᱢᱤ ᱪᱚᱲᱟᱜᱼᱟ᱾ ᱥᱴᱟᱨᱴᱤᱝ ᱨᱮ ᱟᱬᱜᱚ ᱵᱟᱠᱷᱨᱟᱧ ᱞᱟᱹᱭᱮᱜᱼᱟ, ᱟᱬᱜᱚ ᱵᱟᱠᱷᱨᱟ᱾ ᱛᱚ ᱤᱭᱩᱴᱩᱵᱽ ᱪᱮᱱᱮᱞ ᱨᱮ ᱡᱩᱫᱤ ᱠᱟᱹᱢᱤ ᱥᱟᱱᱟᱭᱮᱫ ᱯᱮ ᱛᱟᱵᱚᱱᱟ, ᱤᱭᱩᱴᱩᱵᱽ ᱫᱩᱱᱤᱭᱟᱹ ᱨᱮ, ᱯᱷᱮᱥᱵᱩᱠ ᱫᱩᱱᱤᱭᱟᱹ ᱨᱮ, ᱛᱚᱵᱮ ᱫᱚ ᱯᱩᱭᱞᱩ ᱫᱚ ᱤᱱᱟᱹ ᱢᱳᱵᱟᱭᱤᱞ ᱠᱮᱢᱨᱟ ᱠᱷᱟᱱ ᱜᱮ ᱠᱟᱯᱷᱤ᱾ ᱢᱳᱵᱟᱭᱤᱞ ᱥᱟᱵ ᱯᱮ, ᱠᱮᱢᱨᱟ ᱚᱱ ᱯᱮ ᱟᱨ ᱩᱴᱷᱟᱹᱣ ᱯᱮ ᱵᱷᱤᱰᱤᱭᱳ᱾ ᱯᱷᱳᱴᱳ ᱦᱩᱭᱮᱱ, ᱵᱷᱤᱰᱤᱭᱳ ᱦᱩᱭᱮᱱ, ᱩᱴᱷᱟᱹᱣ ᱯᱮ᱾ ᱯᱩᱭᱞᱩ ᱨᱮᱫᱚ 1 ᱞᱟᱠᱷ ᱥᱟᱵᱥᱠᱨᱟᱭᱵᱟᱨ ᱫᱚ ᱵᱟᱠᱚ ᱦᱤᱡᱩᱜᱼᱟ᱾ 0 ᱠᱷᱚᱡ 1, ᱢᱤᱫ ᱦᱚᱲ ᱜᱮ ᱦᱤᱡᱩᱜᱼᱟ᱾ ᱢᱤᱫ ᱦᱚᱲ ᱴᱷᱮᱡ ᱠᱷᱚᱡ ᱵᱟᱨ ᱦᱚᱲᱚᱜ ᱟᱹᱠᱤᱱ, ᱵᱟᱨ ᱦᱚᱲ ᱴᱷᱮᱡ ᱠᱷᱚᱡ ᱯᱮ ᱦᱚᱲᱚᱜ ᱟᱹᱠᱤᱱ᱾ ᱫᱚᱨᱠᱟᱨ ᱯᱟᱲᱟᱜᱼᱟ ᱦᱚᱸ ᱣᱮᱴ ᱦᱩᱭᱩᱜᱼᱟ, 1 ᱪᱟᱸᱫᱚ, 2 ᱪᱟᱸᱫᱚ, 1 ᱥᱮᱨᱢᱟ ᱦᱚᱸ ᱣᱮᱴ ᱦᱩᱭᱩᱜᱼᱟ, ᱢᱮᱱᱠᱷᱟᱱ ᱵᱚᱲᱦᱟᱜ ᱟᱠᱚ ᱵᱟᱹᱭ ᱵᱟᱹᱭ ᱛᱮ᱾ ᱟᱨ ᱨᱮᱜᱩᱞᱟᱨ ᱟᱯᱮ ᱠᱟᱹᱢᱤ ᱦᱩᱭᱩᱜᱼᱟ, ᱠᱚᱱᱴᱮᱱᱴ ᱵᱮᱱᱟᱣ ᱦᱩᱭᱩᱜᱼᱟ, ᱟᱲᱟᱜ ᱦᱩᱭᱩᱜᱼᱟ᱾ ᱟᱯᱮ ᱨᱮᱜᱩᱞᱟᱨ ᱱᱚᱣᱟ ᱪᱮᱛᱟᱱ ᱨᱮ ᱰᱤᱭᱩᱴᱤ ᱦᱩᱭ ᱟᱯᱮᱭᱟ᱾ ᱦᱚᱸ, ᱵᱷᱤᱰᱤᱭᱳ ᱟᱯᱮ ᱯᱮ ᱟᱯᱞᱳᱰ ᱫᱟᱲᱮᱭᱟᱜᱼᱟ, ᱮᱰᱤᱴᱤᱝ ᱠᱚ ᱪᱟᱵᱟ ᱠᱟᱛᱮᱫ, ᱢᱤᱫ ᱫᱤᱱ ᱨᱮ ᱵᱟᱝ ᱨᱮᱦᱚᱸ, ᱰᱮᱞᱤ ᱵᱟᱝ ᱨᱮᱦᱚᱸ, 5 ᱫᱤᱱ, 10 ᱫᱤᱱ ᱨᱮ ᱢᱤᱫ ᱫᱷᱟᱣ ᱯᱮ ᱟᱯᱞᱳᱰ ᱫᱟᱲᱮᱭᱟᱜᱼᱟ᱾ ᱯᱩᱭᱞᱩ ᱯᱩᱭᱞᱩ ᱫᱚ ᱠᱚᱥᱴᱚ ᱵᱩᱡᱷᱟᱹᱜᱼᱟ, ᱢᱮᱱᱠᱷᱟᱱ ᱚᱱᱟ ᱤᱫᱤ ᱠᱟᱛᱮᱫ ᱜᱮ ᱠᱟᱹᱢᱤ ᱦᱩᱭᱩᱜᱼᱟ᱾ ᱟᱯᱮ ᱮᱰᱤᱴᱤᱝ ᱪᱮᱫ ᱦᱩᱭ ᱟᱯᱮᱭᱟ ᱰᱮᱞᱤ, ᱱᱚᱣᱟ ᱤᱫᱤ ᱠᱟᱛᱮᱫ ᱜᱮ ᱨᱤᱥᱟᱨᱪ ᱦᱩᱭ ᱟᱯᱮᱭᱟ᱾ ᱮᱰᱤᱴᱤᱝ ᱪᱮᱫ ᱦᱩᱭᱩᱜᱼᱟ, ᱚᱠᱟ ᱞᱮᱠᱟ ᱵᱷᱤᱰᱤᱭᱳ ᱠᱚᱠᱚ ᱮᱰᱤᱴᱤᱝᱮᱜᱼᱟ, ᱟᱯᱮ ᱠᱚᱱᱴᱮᱱᱴ ᱵᱮᱱᱟᱣ ᱦᱩᱭᱩᱜᱼᱟ, ᱥᱠᱨᱤᱯᱴ ᱚᱞ ᱦᱩᱭᱩᱜᱼᱟ, ᱥᱩᱴᱤᱝ ᱦᱩᱭᱩᱜᱼᱟ, ᱛᱟᱨᱯᱚᱨᱮ ᱡᱟᱭᱠᱤ ᱟᱯᱮ ᱯᱷᱟᱭᱱᱟᱞᱤ ᱯᱮ ᱟᱯᱞᱳᱰᱟ ᱵᱷᱤᱰᱤᱭᱳ᱾ ᱛᱚ ᱚᱱᱟ ᱠᱷᱟᱹᱛᱤᱨ ᱱᱚᱣᱟ ᱪᱮᱛᱟᱱ ᱨᱮᱜᱮ ᱠᱟᱹᱢᱤ ᱡᱩᱫᱤ ᱠᱚᱱᱴᱤᱱᱤᱭᱩ ᱯᱮ ᱠᱚᱨᱟᱣ ᱫᱚᱦᱚᱭᱟ, ᱛᱚᱵᱮ ᱢᱤᱫ ᱫᱤᱱ ᱦᱤᱞᱳᱜ ᱵᱟᱹᱭ ᱵᱟᱹᱭ ᱛᱮ ᱟᱯᱮᱭᱟᱜ ᱜᱨᱳᱜᱼᱟ᱾ ᱟᱨ ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱯᱮᱥᱮᱱᱥ ᱟᱹᱰᱤ ᱢᱟᱨᱟᱝ ᱤᱢᱯᱚᱨᱴᱮᱱᱴ ᱡᱤᱱᱤᱥ ᱠᱟᱱᱟ, ᱯᱮᱥᱮᱱᱥ ᱫᱚᱦᱚ ᱞᱟᱹᱠᱛᱤ᱾ ᱛᱚ ᱚᱱᱟᱜᱮ ᱴᱟᱠᱟ ᱯᱩᱭᱥᱟᱹ ᱫᱚ ᱵᱟᱝ ᱫᱚᱨᱠᱟᱨᱚᱜᱼᱟ ᱤᱭᱩᱴᱩᱵᱽ ᱨᱮ ᱟᱬᱜᱚ ᱵᱟᱠᱷᱨᱟ, ᱥᱳᱥᱟᱞ ᱢᱤᱰᱤᱭᱟ ᱨᱮ ᱟᱬᱜᱚ ᱵᱟᱠᱷᱨᱟ᱾ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱤᱭᱩᱴᱩᱵᱟᱨ ᱢᱮᱱᱟᱜ ᱠᱚᱣᱟ, ᱡᱚᱛᱚ ᱦᱚᱲᱟᱜ ᱠᱟᱛᱷᱟ ᱫᱚ ᱵᱟᱹᱧ ᱞᱟᱹᱭᱮᱜᱼᱟ, ᱠᱤᱪᱷᱩ ᱜᱟᱱ ᱦᱚᱲ ᱫᱚ ᱚᱞᱨᱮᱰᱤ ᱯᱩᱭᱥᱟᱹ ᱯᱚᱛᱨᱚ ᱛᱟᱦᱮᱸ ᱠᱟᱱ ᱛᱟᱠᱚᱣᱟ, ᱟᱠᱚ ᱴᱟᱠᱟ ᱯᱩᱭᱥᱟᱹ ᱠᱚ ᱡᱚᱜᱟᱲ ᱠᱟᱛᱮ ᱠᱮᱢᱮᱨᱟ ᱠᱚᱠᱚ ᱠᱤᱨᱤᱧ ᱠᱟᱜᱼᱟ, ᱥᱮᱴᱚᱯ ᱠᱚᱠᱚ ᱵᱮᱱᱟᱣ ᱠᱟᱜᱼᱟ, ᱤᱱᱟᱹ ᱛᱟᱭᱚᱢ ᱵᱷᱤᱰᱤᱭᱳ ᱠᱚ ᱵᱮᱱᱟᱣ ᱠᱟᱜᱼᱟ, ᱰᱟᱭᱨᱮᱠᱴ ᱠᱳᱣᱟᱞᱤᱴᱤ ᱵᱷᱤᱰᱤᱭᱳ ᱠᱚ ᱮᱢ ᱠᱟᱜᱼᱟ᱾ ᱢᱮᱱᱠᱷᱟᱱ ᱚᱱᱠᱟᱜᱮ ᱟᱨᱦᱚᱸ ᱟᱭᱢᱟ ᱜᱟᱱ ᱦᱚᱲ ᱢᱮᱱᱟᱜ ᱠᱚᱣᱟ, ᱱᱤᱛᱚᱜ ᱵᱷᱟᱹᱜᱤ ᱵᱷᱟᱹᱜᱤ ᱯᱚᱡᱤᱥᱚᱱ ᱨᱮ ᱢᱮᱱᱟᱜ ᱟᱠᱟᱫ ᱠᱚᱣᱟ ᱤᱭᱩᱴᱩᱵᱽ ᱫᱩᱱᱤᱭᱟᱹ ᱨᱮ, ᱩᱱᱠᱩ ᱴᱷᱮᱡ ᱫᱚ ᱪᱮᱫ ᱦᱚᱸ ᱵᱟᱝ ᱛᱟᱦᱮᱸ ᱠᱟᱱᱟ, ᱢᱳᱵᱟᱭᱤᱞ ᱛᱮᱜᱮ ᱠᱚ ᱩᱴᱷᱟᱹᱣ ᱛᱟᱦᱮᱸᱫ᱾ ᱤᱧ ᱴᱷᱮᱡ ᱦᱚᱸ ᱠᱷᱟᱹᱞᱤ ᱢᱳᱵᱟᱭᱤᱞ ᱛᱟᱦᱮᱸ ᱠᱟᱱᱟ, ᱫᱷᱟᱫᱽᱨᱟ ᱫᱷᱟᱫᱽᱨᱟ ᱢᱳᱵᱟᱭᱤᱞ, ᱟᱨ ᱴᱨᱟᱭᱯᱚᱰ ᱢᱤᱫᱴᱟᱝ ᱤᱧ ᱠᱤᱨᱤᱧ ᱞᱮᱜᱼᱟ 200 ᱥᱮ 300 ᱴᱟᱠᱟ ᱛᱮ, ᱚᱱᱟ ᱯᱞᱟᱥᱴᱤᱠ ᱨᱮᱱᱟᱜ, ᱚᱱᱟ ᱴᱨᱟᱭᱯᱚᱰ ᱛᱮ᱾ ᱢᱤᱫ ᱚᱠᱛᱚ ᱢᱟ ᱱᱚᱝᱠᱟ ᱦᱚᱸ ᱦᱩᱭ ᱟᱠᱟᱱᱟ, ᱴᱨᱟᱭᱯᱚᱰ ᱠᱷᱟᱨᱟᱯ ᱟᱠᱟᱱ ᱛᱤᱧᱟ, ᱴᱨᱟᱭᱯᱚᱰ ᱠᱤᱨᱤᱧ ᱵᱟᱠᱷᱨᱟ ᱯᱩᱭᱥᱟᱹ ᱵᱟᱹᱱᱩᱜᱼᱟ᱾ ᱢᱩᱪᱟᱹᱫ ᱨᱮ ᱢᱟᱫ ᱤᱧ ᱛᱚᱞ ᱠᱮᱜᱼᱟ ᱱᱚᱝᱠᱟ, ᱯᱮᱭᱟ ᱢᱟᱫ ᱱᱚᱝᱠᱟᱧ ᱛᱚᱞ ᱠᱮᱜᱼᱟ, ᱱᱚᱜᱼᱚᱭ ᱱᱚᱝᱠᱟ, ᱱᱚᱝᱠᱟ ᱠᱟᱛᱮᱫ ᱟᱨ ᱢᱤᱫᱴᱟᱝ ᱱᱚᱝᱠᱟ ᱥᱤᱫᱷᱟᱹ ᱛᱮ, ᱯᱮᱭᱟ ᱢᱟᱫ ᱤᱧ ᱛᱚᱞ ᱠᱮᱫ ᱛᱮ ᱚᱸᱰᱮ ᱢᱳᱵᱟᱭᱤᱞ ᱤᱧ ᱫᱚᱦᱚ ᱠᱮᱜᱼᱟ᱾ ᱚᱱᱠᱟ ᱠᱟᱛᱮᱫ ᱦᱚᱸ ᱤᱧᱤᱧ ᱥᱩᱴᱤᱝ ᱠᱟᱜᱼᱟ᱾ ᱟᱨ ᱢᱤᱢᱤᱫ ᱚᱠᱛᱚ ᱴᱨᱟᱭᱯᱚᱰ ᱵᱟᱝ ᱛᱟᱦᱮᱸ ᱠᱟᱱ ᱛᱤᱧᱟ, ᱯᱤᱸᱰᱟᱹ ᱨᱤᱧ ᱫᱚᱦᱚ ᱠᱮᱜᱼᱟ ᱢᱳᱵᱟᱭᱤᱞ, ᱯᱤᱸᱰᱟᱹ ᱨᱤᱧ ᱫᱚᱦᱚ ᱠᱮᱫ ᱛᱮ, ᱯᱤᱸᱰᱟᱹ ᱨᱮ ᱚᱠᱟᱨᱮᱢ ᱫᱚᱦᱚᱭᱟ, ᱫᱚᱦᱚ ᱡᱟᱭᱜᱟ ᱢᱟ ᱵᱟᱹᱱᱩᱜᱼᱟ, ᱞᱟᱥᱴ ᱨᱮ ᱯᱤᱸᱰᱟᱹ ᱨᱤᱧ ᱫᱚᱦᱚ ᱠᱮᱜᱼᱟ᱾ ᱛᱟᱨᱯᱚᱨᱮ ᱤᱧ ᱦᱚᱸ ᱯᱤᱸᱰᱟᱹ ᱨᱤᱧ ᱫᱩᱲᱩᱵ ᱮᱱᱛᱮ ᱰᱚᱵᱚᱞ ᱨᱳᱞᱟᱜ ᱵᱷᱤᱰᱤᱭᱳ ᱢᱤᱫᱴᱟᱝ ᱤᱧ ᱵᱮᱱᱟᱣ ᱠᱮᱜᱼᱟ, ᱴᱨᱟᱭᱮᱫ ᱛᱟᱦᱮᱸᱫ ᱤᱧ᱾ ᱚᱱᱟ ᱫᱚ ᱯᱩᱭᱞᱩ ᱵᱷᱤᱰᱤᱭᱳ ᱠᱟᱱ ᱛᱤᱧᱟ ᱤᱧᱟᱹᱜ ᱪᱮᱱᱮᱞ ᱨᱮᱱᱟᱜ ᱯᱩᱭᱞᱩ᱾ ᱱᱤᱛ ᱡᱩᱫᱤ ᱚᱱᱠᱟᱱ ᱵᱷᱤᱰᱤᱭᱳᱧ ᱟᱲᱟᱜᱟ, ᱪᱤᱞᱤ ᱦᱚᱸ ᱵᱟᱠᱚ ᱧᱮᱞᱟ, ᱪᱤᱞᱤ ᱦᱚᱸ ᱵᱟᱝᱟ᱾ ᱥᱮ ᱠᱮᱢᱮᱨᱟ ᱠᱳᱣᱟᱞᱤᱴᱤ ᱴᱷᱤᱠ ᱧᱮᱞᱚᱜ ᱠᱟᱱᱟ, ᱥᱮ ᱦᱚᱲ ᱜᱮ ᱴᱷᱤᱠ ᱠᱚ ᱧᱮᱞᱚᱜ ᱠᱟᱱᱟ, ᱢᱟᱱᱮ ᱥᱮ ᱨᱚᱲ ᱜᱮ ᱵᱮᱥ ᱟᱸᱡᱚᱢᱚᱜ ᱠᱟᱱᱟ, ᱚᱱᱮ ᱯᱟᱨᱟ ᱪᱤᱞᱤ ᱦᱚᱸ ᱵᱟᱝ ᱯᱮ ᱠᱩᱥᱤᱭᱟᱜᱼᱟ᱾ ᱢᱮᱱᱠᱷᱟᱱ ᱱᱤᱛᱟᱜ ᱡᱟᱢᱟᱱᱟ ᱫᱚ ᱵᱷᱮᱜᱟᱨ ᱜᱮᱭᱟ᱾ ᱱᱤᱛ ᱫᱚ ᱡᱚᱛᱚ ᱦᱚᱲ ᱵᱷᱟᱹᱜᱤ ᱵᱷᱟᱹᱜᱤ ᱡᱤᱱᱤᱥ ᱠᱚ ᱠᱷᱚᱡᱚᱜ ᱠᱟᱱᱟ᱾ ᱟᱨ ᱩᱱ ᱡᱚᱠᱷᱟᱜᱟᱜ ᱡᱟᱢᱟᱱᱟ ᱵᱷᱮᱜᱟᱨ ᱛᱟᱦᱮᱸ ᱠᱟᱱᱟ᱾ ᱩᱱ ᱡᱚᱠᱷᱟ ᱩᱱᱟᱹᱜ ᱦᱚᱲ ᱴᱷᱮᱡ ᱪᱮᱱᱮᱞ ᱦᱚᱸ ᱵᱟᱝ ᱛᱟᱦᱮᱸ ᱠᱟᱱᱟ, ᱢᱳᱵᱟᱭᱤᱞ ᱠᱚᱦᱚᱸ ᱵᱟᱝ ᱛᱟᱦᱮᱸ ᱠᱟᱱᱟ, ᱚᱱᱟ ᱠᱚᱦᱚᱸ ᱠᱚ ᱧᱮᱞᱮᱫ ᱛᱟᱦᱮᱸᱫ᱾ ᱢᱮᱱᱠᱷᱟᱱ ᱚᱱᱟ ᱫᱚ ᱴᱷᱤᱠ ᱠᱟᱛᱷᱟ ᱜᱮ, ᱢᱮᱱᱠᱷᱟᱱ ᱚᱱᱟ ᱡᱟᱢᱟᱱᱟ ᱫᱚᱥ ᱮᱢ ᱠᱟᱛᱮᱫ, ᱴᱟᱠᱟ ᱯᱩᱭᱥᱟᱹ ᱫᱚᱥ ᱮᱢ ᱠᱟᱛᱮᱫ ᱟᱵᱚ ᱡᱮ ᱠᱟᱹᱢᱤ ᱵᱟᱝ ᱵᱚᱱ ᱥᱴᱟᱨᱴᱟ, ᱱᱚᱣᱟ ᱫᱚ ᱵᱷᱩᱞ ᱡᱤᱱᱤᱥ ᱠᱟᱱᱟ᱾ ᱠᱟᱹᱢᱤ ᱫᱚᱵᱚᱱ ᱥᱴᱟᱨᱴ ᱢᱟ᱾ ᱡᱟᱦᱟᱱᱟᱜ ᱜᱮ ᱢᱮᱱᱟᱜ ᱛᱟᱵᱚᱱᱟ, ᱟᱵᱚ ᱢᱳᱵᱟᱭᱤᱞ ᱠᱮᱢᱮᱨᱟ ᱢᱮᱱᱟᱜ ᱨᱮᱦᱚᱸ, ᱤᱱᱟᱹᱛᱮ ᱨᱮᱦᱚᱸ ᱠᱟᱹᱢᱤ ᱵᱚᱱ ᱥᱴᱟᱨᱴ ᱫᱟᱲᱮᱭᱟᱜᱼᱟ᱾ ᱠᱟᱹᱢᱤ ᱥᱴᱟᱨᱴ ᱫᱚ ᱢᱟᱨᱟᱝ ᱠᱟᱛᱷᱟ ᱫᱚ ᱵᱟᱝ ᱠᱟᱱᱟ, ᱠᱟᱹᱢᱤ ᱢᱟᱲᱟᱝ ᱥᱴᱟᱨᱴ ᱞᱮᱱ ᱜᱮ, ᱚᱸᱰᱮ ᱠᱷᱚᱡ ᱵᱟᱹᱭ ᱵᱟᱹᱭ ᱛᱮ ᱜᱨᱳᱜᱼᱟ, ᱵᱟᱹᱭ ᱵᱟᱹᱭ ᱛᱮ ᱟᱵᱚ ᱮᱴᱟᱜ ᱥᱟᱢᱟᱱ ᱠᱚᱵᱚᱱ ᱟᱹᱜᱩᱭᱟ, ᱢᱮᱱᱠᱷᱟᱱ ᱠᱟᱹᱢᱤ ᱢᱟᱲᱟᱝ ᱥᱴᱟᱨᱴ ᱫᱚᱨᱠᱟᱨ᱾ ᱛᱚ ᱤᱧᱟᱹᱜ ᱡᱟᱨᱱᱤ ᱵᱤᱥᱚᱭ ᱛᱮ ᱱᱚᱜᱼᱚᱭ ᱱᱚᱝᱠᱟ, ᱤᱧ ᱦᱚᱸ ᱟᱹᱰᱤ ᱠᱷᱟᱨᱟᱯ ᱯᱚᱡᱤᱥᱚᱱ ᱨᱤᱧ ᱛᱟᱦᱮᱸ ᱠᱟᱱᱟ, ᱡᱤᱨᱳ ᱵᱟᱞᱟᱱᱥ, ᱡᱤᱨᱳ ᱮᱢᱟᱣᱩᱱᱴ, ᱤᱧ ᱴᱷᱮᱱ ᱪᱮᱫ ᱦᱚᱸ ᱵᱟᱝ ᱛᱟᱦᱮᱸ ᱠᱟᱱᱟ, ᱡᱤᱨᱳ ᱯᱩᱸᱡᱤ ᱛᱤᱧ ᱥᱴᱟᱨᱴ ᱞᱮᱜᱼᱟ᱾ ᱱᱤᱛᱚᱜ ᱵᱟᱹᱭ ᱵᱟᱹᱭ ᱛᱮ ᱯᱚᱡᱤᱥᱚᱱ ᱴᱷᱤᱠ ᱤᱫᱤ ᱟᱠᱟᱱᱟ, ᱠᱳᱣᱟᱞᱤᱴᱤ ᱦᱚᱸ ᱪᱮᱧᱡᱽ ᱟᱠᱟᱱᱟ, ᱤᱧᱟᱹᱜ ᱮᱠᱴᱤᱵᱷᱤᱴᱤᱥ ᱦᱚᱸ ᱪᱮᱧᱡᱽ ᱟᱠᱟᱱᱟ, ᱤᱧᱟᱹᱜ ᱨᱚᱲ ᱨᱮᱱᱟᱜ ᱠᱮᱯᱟᱥᱤᱴᱤ ᱦᱚᱸ ᱵᱚᱫᱚᱞ ᱟᱠᱟᱱᱟ, ᱟᱨ ᱠᱳᱣᱟᱞᱤᱴᱤ ᱦᱚᱸ, ᱵᱷᱤᱰᱤᱭᱳ ᱯᱷᱩᱴᱮᱡᱽ ᱨᱮᱱᱟᱜ ᱠᱳᱣᱟᱞᱤᱴᱤ ᱠᱚᱦᱚᱸ ᱵᱚᱫᱚᱞ ᱧᱚᱜ ᱟᱠᱟᱱᱟ᱾ ᱛᱚ ᱵᱟᱹᱭ ᱵᱟᱹᱭ ᱛᱮ ᱡᱚᱛᱚ ᱦᱚᱲᱟᱜ ᱜᱮ ᱚᱱᱠᱟ ᱦᱩᱭᱩᱜᱼᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾